ᱥᱟᱱᱟᱢ ᱠᱚᱜᱮ ᱞᱟᱥᱟᱲᱦᱮᱫ ᱜᱚᱰ ᱡᱚᱦᱟᱨ᱾ ᱟᱨ ᱛᱮᱦᱮᱧ ᱫᱚ ᱢᱤᱫᱴᱟᱝ ᱠᱟᱹᱦᱱᱤ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱠᱟᱹᱦᱱᱤ ᱫᱚ ᱢᱤᱫᱴᱟᱝ ᱞᱚᱠᱷᱤᱱᱫᱟᱨ ᱧᱩᱛᱩᱢᱤᱡ ᱮ ᱛᱟᱦᱮᱸ ᱠᱟᱱᱟ ᱠᱚᱲᱟ ᱫᱚ, ᱟᱨ ᱠᱩᱲᱤ ᱫᱚ ᱵᱤᱦᱩᱞᱟ᱾ ᱟᱫᱚ ᱦᱳᱭ, ᱟᱫᱚ ᱞᱚᱠᱷᱤᱱᱫᱟᱨ ᱫᱚ ᱦᱩᱰᱤᱧ ᱜᱮ ᱛᱟᱦᱮᱸ ᱠᱟᱱᱟᱭ ᱛᱟᱦᱮᱸᱫ᱾ ᱟᱫᱚ ᱦᱩᱰᱤᱧ ᱜᱮ ᱛᱟᱦᱮᱸ ᱠᱟᱱ ᱠᱷᱟᱱᱮ ᱦᱟᱨᱟ ᱵᱩᱨᱩᱭᱮᱱᱟᱭ᱾ ᱦᱟᱨᱟ ᱵᱩᱨᱩᱭᱮᱱ ᱠᱷᱟᱱ ᱛᱟᱭᱚᱢ ᱫᱚ ᱚᱱᱟ ᱥᱩᱨ ᱟᱹᱛᱩ ᱠᱷᱚᱱ ᱜᱮᱠᱚ ᱛᱟᱭᱚᱢ ᱫᱚᱠᱚ ᱵᱟᱯᱞᱟ ᱠᱟᱫᱮᱭᱟ᱾ ᱪᱤᱞᱤ, ᱵᱤᱦᱩᱞᱟᱞ ᱧᱩᱛᱩᱢᱤᱡ ᱠᱩᱲᱤ ᱥᱟᱞᱟᱜ᱾ ᱛᱟᱭᱚᱢ ᱵᱟᱯᱞᱟ ᱠᱮᱫᱮ ᱠᱷᱟᱱ ᱠᱚ ᱢᱤᱫ ᱫᱤᱱ ᱜᱮᱠᱤᱱ ᱛᱟᱦᱮᱸᱭᱮᱱᱟ᱾ ᱛᱟᱭᱚᱢ ᱢᱤᱫ ᱫᱤᱱ ᱛᱟᱦᱮᱸ ᱠᱟᱛᱮ ᱛᱟᱭᱚᱢ ᱫᱚ, ᱦᱳᱭ, ᱚᱱᱟ ᱜᱤᱛᱤᱡ ᱟᱴᱮᱫ ᱯᱟᱨᱠᱚᱢ ᱨᱮᱫᱚ ᱢᱤᱫᱴᱮᱡ ᱵᱤᱧᱮ ᱜᱮᱨ ᱠᱮᱫᱮᱭᱟ᱾ ᱵᱤᱧᱮ ᱜᱮᱨ ᱠᱮᱫᱮ ᱠᱷᱟᱱ ᱩᱱᱤ ᱫᱚᱭ, ᱦᱳᱭ ᱱᱟᱦᱟᱜ, ᱜᱮᱨ ᱠᱮᱫᱮᱭᱟᱭ᱾ ᱛᱟᱭᱚᱢ ᱢᱟᱭ ᱚᱪᱮᱛ ᱮᱱᱟᱭ, ᱦᱳᱭ ᱱᱟᱦᱟᱜ, ᱵᱮᱦᱩᱥ ᱮᱱᱟᱭ᱾ ᱮᱱᱠᱷᱟᱱ ᱵᱮᱦᱩᱥ ᱮᱱ ᱠᱟᱛᱮ ᱫᱚ ᱯᱩᱨᱟᱹ ᱚᱱᱟ ᱥᱩᱨ ᱠᱚᱨᱮ ᱚᱡᱷᱟ ᱠᱚᱠᱚ ᱟᱹᱜᱩ ᱠᱮᱫ ᱠᱚᱣᱟ, ᱡᱷᱟᱲ ᱚᱪᱚᱭᱮ ᱠᱟᱱᱟ ᱱᱟᱦᱟᱜ ᱠᱚ᱾ ᱮᱱᱠᱷᱟᱱ ᱡᱷᱟᱲ ᱛᱮᱦᱚᱸ ᱵᱟᱭ ᱵᱮᱥᱚᱜ ᱠᱟᱱᱟ᱾ ᱵᱟᱭ ᱵᱮᱥ ᱞᱮᱱᱠᱷᱟᱱᱮ ᱛᱟᱭᱚᱢ ᱢᱟ ᱥᱮᱫᱟᱭ ᱢᱟᱠᱚ ᱢᱮᱱᱟ, ᱵᱤᱧ ᱜᱮᱨ ᱠᱚᱢᱟ 7 ᱫᱤᱱ ᱡᱤᱣᱤ ᱛᱟᱠᱚ ᱛᱟᱦᱮᱱ ᱜᱮᱭᱟ᱾ ᱟᱠᱚ ᱠᱚ ᱩᱭᱦᱟᱹᱨ ᱠᱮᱜᱼᱟ ᱡᱮ ᱯᱟᱪᱮᱫ ᱵᱮᱥ ᱜᱮ ᱢᱮᱱᱟᱭᱟ, ᱦᱳᱭ ᱱᱟᱦᱟᱜ, ᱟᱹᱛᱩ ᱠᱟᱭᱟ ᱠᱚᱠᱚ ᱢᱮᱱᱮᱫᱼᱟ, ᱯᱟᱪᱮᱫ ᱮ ᱵᱮᱥᱚᱜ ᱠᱷᱟᱱ ᱠᱚ ᱢᱮᱱᱮᱫᱼᱟ᱾ ᱛᱟᱭᱚᱢ ᱚᱱᱠᱟᱛᱮ ᱠᱟᱭᱨᱟ ᱰᱷᱚᱸᱜᱟ ᱠᱚ ᱵᱮᱱᱟᱣ ᱠᱮᱜᱼᱟ᱾ ᱟᱨ ᱠᱟᱭᱨᱟ ᱰᱷᱚᱸᱜᱟ ᱠᱚ ᱵᱮᱱᱟᱣ ᱠᱟᱛᱮ ᱚᱸᱰᱮ ᱠᱚ ᱡᱷᱟᱱᱰᱟ ᱠᱮᱜᱼᱟ᱾ ᱡᱷᱟᱱᱰᱟ ᱠᱟᱛᱮ ᱛᱟᱭᱚᱢ ᱫᱚ ᱜᱟᱰᱟ ᱠᱚ ᱤᱫᱤ ᱦᱚᱴᱚ ᱠᱟᱫᱮᱭᱟ᱾ ᱦᱳᱭ, ᱜᱟᱰᱟ ᱠᱚ ᱤᱫᱤ ᱦᱚᱴᱚ ᱠᱟᱫᱮᱭᱟ᱾ ᱛᱟᱭᱚᱢ ᱫᱚ ᱟᱡ ᱵᱟᱹᱦᱩ ᱢᱟ ᱥᱟᱱᱛᱤ ᱜᱮ ᱵᱟᱭ ᱵᱩᱡᱷᱟᱹᱣᱮᱫᱼᱟ᱾ ᱛᱟᱭᱚᱢ ᱩᱱᱤ ᱠᱚ ᱟᱹᱛᱩ ᱠᱮᱫᱮ ᱠᱷᱟᱱ ᱟᱡ ᱦᱚᱸᱭ ᱟᱹᱛᱩᱭᱮᱱᱟ᱾ ᱦᱳᱭ, ᱟᱡ ᱦᱚᱸᱭ ᱫᱟᱹᱲ ᱠᱮᱜᱼᱟ ᱛᱟᱭᱚᱢ ᱫᱚ᱾ ᱟᱫᱚ ᱜᱟᱰᱟ ᱫᱷᱟᱨᱮ ᱫᱷᱟᱨᱮ ᱛᱮ, ᱟᱨ ᱩᱱᱤ ᱫᱚ ᱟᱹᱛᱩ ᱪᱟᱞᱟᱜ ᱠᱟᱱᱟ᱾ ᱟᱹᱛᱩ ᱪᱟᱞᱟᱜ ᱠᱟᱱ ᱠᱷᱟᱱᱮ ᱛᱟᱭᱚᱢ ᱫᱚ ᱟᱡ ᱫᱚ ᱫᱷᱟᱨᱮ ᱫᱷᱟᱨᱮ ᱛᱮ, ᱮᱱᱠᱷᱟᱱ ᱚᱱᱟ ᱜᱟᱰᱟ ᱠᱤᱱ ᱪᱟᱞᱟᱜ ᱠᱟᱱ ᱛᱟᱦᱮᱸᱫ᱾ ᱦᱳᱭ, ᱚᱱᱟ ᱢᱤᱫᱴᱟᱹᱜ ᱜᱟᱰᱟ ᱯᱟᱨᱚᱢ ᱯᱟᱨᱚᱢ ᱛᱮᱜᱮ ᱢᱤᱫᱴᱟᱹᱜ ᱰᱷᱤᱯ ᱞᱮᱠᱟ ᱧᱟᱢ, ᱦᱳᱭ ᱱᱟᱦᱟᱜ, ᱧᱟᱢ ᱮᱱᱟ᱾ ᱮᱱᱠᱷᱟᱱ ᱛᱟᱭᱚᱢ ᱫᱚ ᱚᱱᱟ ᱰᱷᱤᱯ ᱨᱮᱫᱚ ᱚᱱᱟ ᱜᱟᱹᱰᱤ ᱫᱚ, ᱦᱳᱭ ᱱᱟᱦᱟᱜ, ᱪᱮᱫ ᱠᱚ ᱢᱮᱱᱟ, ᱚᱱᱟ ᱰᱷᱚᱸᱜᱟ ᱫᱚᱭ ᱛᱤᱸᱜᱩ ᱧᱚᱜ ᱮᱱᱟ᱾ ᱛᱤᱸᱜᱩ ᱧᱚᱜ ᱮᱱ ᱠᱷᱟᱱ ᱩᱱᱤ ᱵᱟᱹᱦᱩ ᱠᱩᱲᱤ ᱫᱚ ᱚᱱᱟ ᱠᱚᱜᱮ ᱛᱟᱠ ᱵᱟᱲᱟᱭᱮᱫ ᱫᱚ, ᱦᱮᱸ ᱪᱮ, ᱮᱱᱠᱷᱟᱱ ᱛᱟᱭᱚᱢ ᱫᱚ ᱵᱟᱭ ᱪᱮ ᱫᱚᱱ ᱫᱮᱡ ᱮᱱᱟ᱾ ᱫᱚᱱ ᱫᱮᱡ ᱮᱱ ᱠᱷᱟᱱᱮ ᱛᱟᱭᱚᱢ ᱫᱚ ᱟᱨᱦᱚᱸ ᱪᱟᱞᱟᱣᱮᱱᱟ ᱚᱱᱟ ᱰᱷᱚᱸᱜᱟ ᱫᱚ ᱪᱟᱞᱟᱣᱮᱱᱟ, ᱪᱟᱞᱟᱣᱮᱱᱟ᱾ ᱮᱱᱠᱷᱟᱱ ᱵᱟᱨᱭᱟ, ᱢᱤᱫᱴᱮᱡ ᱫᱚ ᱯᱟᱨᱚᱢᱮᱱᱟ ᱟᱨ ᱢᱤᱫᱴᱮᱡ ᱜᱟᱰᱟ ᱥᱮᱴᱮᱨᱚᱜ ᱛᱮᱫᱚ ᱥᱮᱭᱟᱜ ᱠᱟᱱᱟᱭ᱾ ᱦᱳᱭ ᱱᱟᱦᱟᱜ, ᱚᱱᱟ ᱜᱟᱰᱟ ᱨᱮ ᱟᱬᱜᱚ ᱛᱮᱫᱚ ᱥᱮᱭᱟ ᱮᱦᱚᱵ ᱜᱚᱫ ᱮᱱᱟ᱾ ᱮᱱᱠᱷᱟᱱ ᱜᱚᱡ ᱮᱱ ᱫᱚ ᱱᱟᱦᱟᱜ ᱩᱱᱤ ᱫᱚ, ᱦᱮᱸ ᱪᱮ, ᱮᱱᱠᱷᱟᱱ ᱥᱮᱭᱟ ᱮᱦᱚᱵ ᱜᱚᱫ ᱮᱱᱟ᱾ ᱥᱮᱭᱟ ᱮᱦᱚᱵ ᱮᱱ ᱠᱷᱟᱱᱮ ᱛᱟᱭᱚᱢ ᱫᱚ ᱞᱟᱛᱷᱟ ᱞᱟᱛᱷᱟ ᱡᱤᱞ ᱠᱚ ᱛᱟᱭ ᱧᱩᱨᱩᱜ ᱠᱟᱱᱟ᱾ ᱛᱟᱭᱚᱢ ᱫᱚ ᱞᱟᱛᱷᱟ ᱞᱟᱛᱷᱟ ᱡᱤᱞ ᱠᱚ ᱛᱟᱭ ᱧᱩᱨᱩᱜ ᱠᱟᱱᱟ, ᱯᱩᱨᱟᱹ ᱥᱮᱭᱟᱭᱮᱱᱟ᱾ ᱮᱱᱠᱷᱟᱱ ᱛᱟᱭᱚᱢ ᱫᱚ ᱪᱮᱫ ᱠᱚ ᱢᱮᱱᱟ, ᱚᱱᱟ ᱵᱟᱨᱭᱟ ᱜᱟᱰᱟ ᱤᱭᱟᱹ ᱨᱮᱜᱮ ᱱᱟᱦᱟᱜ ᱢᱮᱱᱮᱫ, ᱚᱱᱟ ᱴᱷᱚᱬᱮ ᱡᱟᱸᱜᱟ ᱫᱚ ᱛᱟᱭ ᱢᱤᱫᱴᱮᱡ ᱫᱚ ᱧᱩᱨ ᱮᱱᱟ᱾ ᱧᱩᱨ ᱮᱱ ᱠᱷᱟᱱ ᱫᱚ ᱚᱱᱟ ᱰᱷᱚᱸᱜᱟ ᱪᱮᱛᱟᱱ ᱨᱮᱜᱮ ᱧᱩᱨ ᱮᱱᱟ᱾ ᱠᱷᱟᱱ ᱫᱚ ᱪᱮᱫ ᱮ ᱪᱤᱠᱟᱹᱭᱟ ᱩᱱᱤ ᱵᱟᱹᱵᱩ ᱫᱚ ᱢᱮᱱᱟ, ᱦᱟᱯᱮᱧ ᱟᱹᱨᱩᱵ ᱯᱷᱩᱨᱪᱟᱹᱭᱟ, ᱢᱮᱱᱟ, ᱚᱱᱟ ᱥᱮᱭᱟ ᱟᱠᱟᱱ ᱫᱚ ᱡᱤᱞ ᱠᱚ ᱟᱹᱨᱩᱵ ᱯᱷᱩᱨᱪᱟᱹᱭᱟᱹᱧ, ᱢᱮᱱᱟ, ᱟᱨ ᱚᱱᱟ ᱤᱭᱟᱹ ᱨᱮᱜᱮᱧ ᱞᱟᱴᱷᱟ ᱨᱩᱣᱟᱹᱲ ᱠᱟᱜᱼᱟ ᱡᱟᱸᱜᱟ ᱨᱮᱜᱮ᱾ ᱮᱱᱠᱷᱟᱱ ᱫᱚ ᱟᱹᱨᱩᱵᱮᱜᱼᱟ ᱛᱟᱦᱮᱸᱫ, ᱢᱟ ᱚᱠᱟ ᱥᱮᱫ ᱠᱷᱚᱱ ᱫᱚ ᱵᱳᱣᱟᱲ ᱦᱟᱹᱠᱩᱭ ᱦᱮᱡ ᱮᱱᱟ ᱫᱚ, ᱚᱱᱟ ᱡᱟᱝ ᱫᱚᱭ ᱟᱹᱛᱠᱤᱨ ᱠᱮᱜᱼᱟ᱾ ᱟᱹᱛᱠᱤᱨ ᱠᱷᱟᱱ ᱫᱚ ᱟᱨ ᱪᱮᱫ ᱮ ᱪᱤᱠᱟᱹ ᱫᱟᱲᱮᱭᱟᱜᱼᱟ? ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ᱾ ᱮᱱᱠᱷᱟᱱ ᱫᱚ ᱪᱟᱞᱟᱣ ᱮᱱᱟ ᱠᱤᱱ ᱟᱨ ᱛᱩᱨᱩᱭ ᱜᱚᱴᱟᱝ ᱜᱟᱰᱟ ᱠᱤᱱ ᱥᱮᱴᱮᱨ ᱠᱮᱜᱼᱟ᱾ ᱛᱩᱨᱩᱭ ᱜᱚᱴᱟᱝ ᱜᱟᱰᱟ ᱥᱮᱴᱮᱨ, ᱦᱳᱭ, ᱥᱮᱴᱮᱨ ᱥᱮᱴᱮᱨ ᱛᱮᱫᱚ ᱛᱟᱭᱚᱢ ᱫᱚ ᱮᱭᱟᱭ ᱜᱚᱴᱟᱝ ᱜᱟᱰᱟ ᱱᱟᱦᱟᱜ ᱠᱤᱱ ᱟᱬᱜᱚᱱ ᱠᱟᱱᱟ᱾ ᱤᱱᱟᱹᱜ ᱛᱮᱜᱮ ᱛᱟᱭᱚᱢ ᱫᱚ ᱚᱱᱟ ᱰᱷᱚᱸᱜᱟ ᱫᱚ ᱢᱤᱫᱴᱟᱹᱝ ᱵᱚᱸᱜᱟ ᱦᱟᱛᱚᱢᱮ ᱤᱭᱟᱹᱭᱮᱫᱼᱟ ᱱᱟᱦᱟᱜ, ᱞᱩᱜᱽᱲᱤ ᱥᱟᱯᱷᱟ ᱠᱟᱱᱟ ᱛᱟᱦᱮᱸᱫ᱾ ᱮᱱᱠᱷᱟᱱ ᱚᱱᱟ ᱰᱷᱚᱸᱜᱟ ᱫᱚ ᱛᱟᱹᱠᱤᱱ ᱩᱱᱤ ᱵᱚᱸᱜᱟ ᱦᱟᱛᱚᱢᱟᱜ ᱜᱷᱟᱴ ᱥᱮᱫ ᱪᱟᱞᱟᱣᱮᱱ᱾ ᱮᱱᱠᱷᱟᱱ ᱩᱱᱤ ᱵᱟᱹᱦᱩ ᱠᱩᱲᱤ ᱢᱟ ᱨᱟᱜᱮᱜᱼᱟᱭ ᱵᱷᱟᱹᱭ, ᱦᱮᱸ ᱪᱮ, ᱥᱚᱠᱛᱚ ᱨᱟᱜᱮᱜᱼᱟᱭ᱾ ᱮᱱᱠᱷᱟᱱ ᱚᱸᱰᱮ ᱛᱤᱸᱜᱩᱭᱮᱱᱟ ᱛᱟᱹᱠᱤᱱ᱾ ᱮᱱᱠᱷᱟᱱ ᱩᱱᱤ ᱵᱚᱸᱜᱟ ᱦᱟᱛᱚᱢᱮ ᱠᱩᱞᱤᱭᱮ ᱠᱟᱱᱟ, "ᱮ ᱜᱚ, ᱪᱮᱫ ᱵᱤᱱ ᱨᱟᱜᱮᱜᱼᱟ?" ᱮᱱᱠᱷᱟᱱ ᱢᱮᱛᱟᱭ ᱠᱟᱱᱟ, "ᱵᱟᱝ ᱜᱮ ᱦᱟᱛᱚᱢ," ᱢᱮᱛᱟᱭ ᱠᱟᱱᱟᱭ, ᱚᱱᱟ ᱜᱚᱡ ᱮᱱᱟᱭ, ᱟᱫᱚ ᱚᱱᱟᱞᱤᱧ ᱨᱟᱜᱮᱜᱼᱟ, ᱪᱤᱠᱟᱹᱛᱮ ᱵᱮᱥᱚᱜᱼᱟᱭ? ᱩᱱᱟᱹᱜ ᱢᱟᱨᱟᱝ ᱵᱩᱨᱩ ᱠᱚᱞᱤᱧ ᱡᱚᱦᱟᱨ ᱟᱠᱚ ᱠᱟᱱᱟ, ᱡᱟᱦᱟᱸ ᱛᱤᱱᱟᱹᱜ ᱵᱚᱸᱜᱟ ᱵᱩᱨᱩ ᱠᱚ ᱢᱮᱱᱟᱜ ᱠᱚᱣᱟ, ᱵᱮᱥᱚᱜ ᱢᱟᱭ ᱢᱮᱱᱛᱮ, ᱮᱱᱠᱷᱟᱱ ᱵᱟᱭ ᱴᱷᱤᱠᱚᱜ ᱠᱟᱱᱟ᱾ ᱮᱱᱠᱷᱟᱱ ᱢᱮᱱᱮᱫᱼᱟᱭ, "ᱟᱞᱚᱵᱤᱱ ᱨᱟᱜᱟ, ᱛᱷᱤᱨᱚᱜ ᱵᱤᱱ᱾" ᱮᱱᱠᱷᱟᱱ ᱩᱱᱤ ᱵᱚᱸᱜᱟ ᱦᱟᱛᱚᱢ ᱫᱚ ᱮᱴᱟᱜ ᱦᱚᱲ ᱦᱚᱸᱭ ᱵᱟᱝ ᱠᱟᱱᱟ, ᱛᱟᱦᱞᱮ ᱩᱱᱤ ᱞᱚᱠᱷᱤᱱᱫᱚᱨᱤᱡ ᱤᱭᱟᱹ ᱠᱟᱱᱟᱭ ᱱᱟᱦᱟᱜ, ᱦᱟᱛᱚᱢ ᱜᱮ᱾ ᱥᱮᱫᱟᱭ ᱨᱮ, ᱟᱹᱰᱤ ᱥᱮᱫᱟᱭ ᱨᱮ ᱛᱟᱦᱮᱸᱫ ᱮ ᱟᱸᱜᱮᱱ ᱞᱮᱱᱟ ᱛᱟᱦᱮᱸᱫ᱾ ᱟᱸᱜᱮᱱ ᱞᱮᱱᱠᱷᱟᱱ ᱫᱚ ᱩᱱᱤ ᱫᱚ ᱵᱚᱸᱜᱟ ᱠᱚᱣᱟᱜ ᱞᱩᱜᱽᱲᱤ ᱠᱚ ᱥᱟᱯᱷᱟ ᱵᱟᱲᱟᱭᱮᱫᱼᱟ᱾ ᱵᱚᱸᱜᱟ ᱠᱚᱣᱟᱜ ᱞᱩᱜᱽᱲᱤ ᱠᱚ ᱥᱟᱯᱷᱟ ᱵᱟᱲᱟᱭᱮᱫ ᱠᱷᱟᱱ ᱫᱚ ᱚᱱᱟ ᱢᱮᱛᱟᱭ ᱠᱟᱱᱟ, "ᱛᱷᱤᱨᱚᱜ ᱵᱤᱱ, ᱟᱞᱚᱵᱤᱱ ᱨᱟᱜᱟ," ᱢᱮᱱᱮᱫᱼᱟᱭ᱾ ᱟᱹᱞᱤᱧ ᱨᱮᱱ ᱡᱟᱦᱟᱸ ᱛᱤᱱᱟᱹᱜ ᱵᱚᱸᱜᱟ ᱠᱚ ᱢᱮᱱᱟᱜ ᱠᱚᱣᱟ ᱱᱟᱦᱟᱜ, ᱩᱱᱠᱩ ᱞᱤᱧ ᱟᱹᱜᱩ ᱠᱚᱣᱟ", ᱢᱮᱱᱮᱫᱼᱟ᱾ ᱛᱟᱭᱚᱢ ᱫᱚ ᱩᱱᱤ ᱫᱚ ᱥᱚᱨᱚᱜᱽ ᱯᱩᱨᱤ ᱛᱮ ᱨᱟᱠᱟᱵ ᱮᱱᱟᱭ, ᱛᱚᱲᱮ ᱥᱩᱛᱟᱹᱢ ᱛᱮ ᱨᱟᱠᱟᱵ ᱮᱱᱟᱭ᱾ ᱨᱟᱠᱟᱵ ᱮᱱ ᱠᱷᱟᱱᱮ ᱛᱟᱭᱚᱢ ᱫᱚ ᱡᱟᱦᱟᱸ ᱛᱤᱱᱟᱹᱜ ᱟᱡ ᱨᱮᱱ ᱜᱩᱨᱩ ᱠᱚ ᱱᱟᱦᱟᱜ ᱢᱮᱱᱟᱜ ᱠᱚᱣᱟ, ᱩᱱᱠᱩ ᱠᱚ ᱟᱹᱜᱩ ᱠᱮᱫ ᱠᱚᱣᱟᱭ᱾ ᱟᱨ ᱡᱟᱝ ᱜᱩᱨᱩ, ᱦᱳᱭ ᱱᱟᱦᱟᱜ, ᱡᱟᱝ ᱤᱧ ᱢᱮᱱᱟ, ᱡᱤᱵᱚᱱ ᱮᱢᱚᱜᱤᱡ ᱢᱤᱫᱴᱟᱹ, ᱟᱨᱦᱚᱸ, ᱦᱳᱭ, ᱡᱤᱣᱤ ᱮᱢᱚᱜᱤᱡ ᱢᱤᱫᱴᱟᱹ, ᱟᱨᱦᱚᱸ ᱡᱤᱞ ᱮᱢᱚᱜᱤᱡ ᱢᱤᱫᱴᱟᱹ, ᱦᱚᱲᱢᱚ ᱱᱟᱦᱟᱜ ᱡᱟᱦᱟᱸ ᱵᱮᱱᱟᱣ ᱨᱩᱣᱟᱹᱲᱟᱠᱚ, ᱚᱱᱟ ᱮᱢᱚᱜᱤᱡ, ᱚᱱᱠᱟ ᱠᱟᱛᱮ ᱩᱱᱠᱩ ᱵᱚᱸᱜᱟ ᱠᱚᱫᱚ ᱠᱚ ᱦᱮᱡ ᱮᱱᱟ ᱟᱹᱠᱤᱱ ᱴᱷᱮᱱ᱾ ᱦᱮᱡ ᱮᱱ ᱠᱷᱟᱱ ᱠᱚ ᱛᱟᱭᱚᱢ ᱫᱚ ᱢᱮᱛᱟᱭ ᱠᱟᱱᱟ ᱠᱚ, ᱦᱳᱭ, ᱜᱚᱡ ᱮᱱᱟᱭ ᱢᱮᱱᱮᱫᱼᱟᱭ, ᱡᱤᱣᱤ ᱪᱮᱫ ᱞᱮᱠᱟ ᱛᱮᱯᱮ ᱮᱢ ᱨᱩᱣᱟᱹᱲᱟᱭᱟ? ᱟᱪᱪᱷᱟ, ᱢᱮᱛᱟᱭ ᱠᱟᱱᱟ ᱠᱚ, ᱛᱷᱤᱨᱚᱜ ᱢᱮ, ᱟᱞᱚᱢ ᱨᱟᱜᱟ, ᱢᱮᱱᱮᱫᱼᱟ ᱠᱚ, ᱡᱟᱦᱟᱸ ᱠᱟᱛᱮ ᱜᱮ ᱱᱟᱦᱟᱜ ᱡᱤᱣᱤ ᱞᱮ ᱮᱢ ᱨᱩᱣᱟᱹᱲᱟᱭᱟ, ᱚᱱᱠᱟᱭᱮᱫᱼᱟ ᱠᱚ᱾ ᱛᱟᱭᱚᱢ ᱫᱚ ᱦᱳᱭ ᱱᱟᱦᱟᱜ, ᱛᱟᱭᱚᱢ ᱫᱚ ᱡᱤᱞ ᱠᱚᱠᱚ ᱤᱭᱟᱹ ᱟᱫᱮᱭᱟ, ᱞᱟᱜᱟ ᱨᱩᱣᱟᱹᱲ ᱟᱫᱮᱭᱟ, ᱮᱢ ᱨᱩᱣᱟᱹᱲ ᱟᱫᱮᱭᱟ ᱠᱚ᱾ ᱛᱟᱭᱚᱢ ᱫᱚ ᱡᱤᱣᱤ ᱠᱚᱠᱚ ᱮᱢᱟᱫᱮ ᱠᱷᱟᱱ, ᱛᱟᱭᱚᱢ ᱫᱚ ᱚᱱᱟ, ᱪᱮᱫ ᱠᱚ ᱢᱮᱱᱟ, ᱡᱟᱝ ᱠᱚ ᱱᱟᱦᱟᱜ, ᱵᱟᱝᱟ, ᱡᱤᱣᱤᱧ ᱢᱮᱱᱟ, ᱡᱤᱞ ᱠᱚ ᱞᱟᱴᱷᱟ ᱨᱩᱣᱟᱹᱲᱟᱫ ᱫᱮᱭᱟ, ᱦᱮᱸ ᱪᱮ᱾ ᱟᱨ ᱡᱤᱞ ᱠᱚ ᱞᱟᱴᱷᱟ ᱨᱩᱣᱟᱹᱲᱟᱫ ᱫᱮ ᱠᱷᱟᱱ ᱛᱟᱭᱚᱢ ᱫᱚ ᱡᱤᱣᱤ ᱱᱟᱦᱟᱜ ᱮᱢᱟᱭ ᱞᱟᱹᱜᱤᱫ ᱠᱚ, ᱮᱱᱠᱷᱟᱱ ᱡᱤᱣᱤ ᱠᱚ ᱮᱢᱟᱭ ᱠᱟᱱᱟ᱾ ᱟᱨ ᱡᱤᱣᱤ ᱠᱚ ᱮᱢᱟᱭ ᱠᱟᱱᱟ, ᱟᱫᱚ ᱡᱤᱣᱤ ᱜᱮ ᱵᱟᱭ ᱵᱟᱹᱭᱥᱟᱹᱣ ᱫᱟᱲᱮᱭᱟᱜ ᱠᱟᱱᱟ᱾ ᱮᱱᱠᱷᱟᱱ ᱢᱟᱲᱟᱝ ᱢᱟ ᱵᱟᱠᱚ ᱧᱮᱞ ᱵᱟᱲᱟᱭᱮ ᱠᱟᱱᱟ ᱪᱮᱫ ᱞᱮᱠᱟᱨᱮ ᱡᱤᱣᱤ ᱛᱟᱭ ᱵᱟᱭ ᱵᱟᱹᱭᱥᱟᱹᱜ ᱠᱟᱱᱟ᱾ ᱮᱱᱠᱷᱟᱱ ᱠᱚ ᱢᱮᱱ, ᱪᱮᱫ ᱞᱮᱠᱟᱨᱮ ᱡᱤᱣᱤ ᱛᱟᱭ ᱫᱚ ᱵᱟᱭ ᱵᱟᱹᱭᱥᱟᱹᱜ ᱠᱟᱱᱟ? ᱮᱱᱠᱷᱟᱱ ᱢᱮᱱᱟ ᱠᱚ, ᱪᱮᱫ ᱪᱚ ᱵᱟᱹᱱᱩᱜ ᱜᱮᱭᱟ ᱛᱟᱭ᱾ ᱮᱱᱠᱷᱟᱱ ᱛᱟᱭᱚᱢ ᱫᱚᱠᱚ ᱧᱮᱞᱮ ᱠᱟᱱᱟ ᱫᱚ ᱡᱟᱝ, ᱚᱱᱟ ᱡᱟᱸᱜᱟ ᱨᱮᱭᱟᱜ ᱤᱭᱟᱹ ᱫᱚ ᱛᱟᱭ ᱵᱟᱹᱪᱩᱜᱼᱟ, ᱡᱟᱝ ᱫᱚ ᱵᱟᱹᱪᱩᱜᱼᱟ᱾ ᱮᱱᱠᱷᱟᱱ ᱛᱟᱭᱚᱢ ᱫᱚᱠᱚ ᱢᱮᱛᱟᱭ ᱠᱟᱱᱟ, ᱚᱱᱟ ᱡᱟᱸᱜᱟ ᱨᱮᱭᱟᱜ ᱡᱟᱝ ᱫᱚ ᱚᱠᱟᱭᱮᱱᱟ? ᱮᱱᱠᱷᱟᱱ ᱠᱚ ᱢᱮᱱᱮᱜᱼᱟ, ᱩᱱᱤ ᱫᱚ ᱱᱚᱣᱟ ᱡᱟᱝ ᱨᱮᱭᱟᱜ ᱤᱭᱟᱹ ᱫᱚ, ᱡᱟᱸᱜᱟ ᱫᱚ ᱢᱮᱱᱮᱜᱼᱟ, ᱵᱟᱨᱭᱟ ᱜᱟᱰᱟ ᱵᱷᱤᱛᱨᱤ ᱨᱮ ᱢᱮᱱᱮᱜᱼᱟ, ᱥᱮᱭᱟᱜ ᱠᱟᱱᱟ ᱛᱟᱦᱮᱸᱫ, ᱠᱷᱟᱱᱤᱧ ᱟᱹᱨᱩᱵᱮᱜᱼᱟ ᱛᱟᱦᱮᱸᱫ, ᱮᱱᱠᱷᱟᱱ ᱢᱤᱫᱴᱮᱡ ᱵᱳᱣᱟᱲ ᱦᱟᱹᱠᱩ ᱫᱚᱭ ᱦᱮᱡ ᱮᱱᱛᱮ ᱚᱱᱟ ᱡᱟᱸᱜᱟ ᱫᱚᱭ ᱟᱹᱛᱠᱤᱨ ᱠᱮᱜᱼᱟ ᱢᱮᱱᱮᱜᱼᱟ᱾ ᱮᱱᱠᱷᱟᱱ ᱠᱚ ᱢᱮᱛᱟᱭ ᱠᱟᱱᱟ, ᱫᱮᱞᱟ ᱥᱮ ᱛᱚᱵᱮ ᱵᱚ ᱪᱟᱞᱟᱜᱼᱟ᱾ ᱮᱱᱠᱷᱟᱱ ᱠᱚ ᱪᱟᱞᱟᱣᱮᱱᱟ ᱚᱸᱰᱮ᱾ ᱪᱟᱞᱟᱣᱮᱱᱟ ᱫᱚᱠᱚ, ᱥᱚᱠᱛᱚ ᱫᱟᱜ ᱯᱮᱨᱮᱡ ᱟᱠᱟᱱᱟ, ᱥᱚᱠᱛᱚ ᱫᱟᱜ ᱯᱮᱨᱮᱡ ᱟᱠᱟᱱᱟ, ᱪᱤᱠᱟᱹ ᱚᱱᱟ ᱫᱟᱜ ᱫᱚᱠᱚ ᱤᱭᱟᱹᱭᱟ? ᱦᱳᱭ, ᱱᱟᱦᱟᱜ ᱠᱚ ᱟᱸᱡᱮᱫ ᱛᱮ ᱩᱱᱤ ᱦᱟᱹᱠᱩ ᱫᱚᱠᱚ ᱧᱟᱢᱮᱭᱟ᱾ ᱮᱱᱠᱷᱟᱱ ᱛᱟᱭᱚᱢ ᱫᱚ ᱵᱚᱸᱜᱟ ᱫᱟᱲᱮ ᱠᱟᱱ ᱫᱚ ᱦᱮᱸ ᱪᱮ, ᱮᱱᱠᱷᱟᱱ ᱚᱱᱟ ᱮᱥᱮᱫ ᱠᱮᱜᱼᱟ ᱠᱚ ᱜᱚᱴᱟ, ᱜᱚᱴᱟ ᱠᱚ ᱮᱥᱮᱫ ᱠᱮᱫ ᱛᱮ ᱛᱟᱭᱚᱢ ᱫᱚᱠᱚ ᱚᱱᱟ ᱠᱚ ᱟᱨᱮᱡ ᱟᱸᱡᱮᱫ ᱠᱮᱜᱼᱟ᱾ ᱟᱨᱮᱡ ᱟᱸᱡᱮᱫ ᱠᱮᱫ ᱛᱮ ᱛᱟᱭᱚᱢ ᱫᱚ ᱤᱭᱟᱹ, ᱩᱱᱤ ᱵᱳᱣᱟᱲ ᱦᱟᱹᱠᱩ ᱫᱚᱠᱚ ᱧᱟᱢ ᱠᱮᱫᱮᱭᱟ᱾ ᱧᱟᱢ ᱠᱮᱫᱮ ᱠᱷᱟᱱ ᱠᱚ ᱥᱟᱵ ᱠᱮᱫᱮᱭᱟ ᱠᱚ, ᱥᱟᱵ ᱠᱟᱛᱮ ᱛᱟᱭᱚᱢ ᱫᱚ ᱩᱱᱤ ᱫᱚᱠᱚ ᱜᱚᱡ ᱠᱮᱫᱮᱭᱟ᱾ ᱜᱚᱡ ᱠᱟᱛᱮ ᱠᱚ ᱤᱭᱟᱹ, ᱚᱱᱟ ᱤᱭᱟᱹ ᱡᱟᱦᱟᱸ ᱡᱟᱝ ᱮ ᱡᱚᱢ ᱞᱮᱫᱼᱟ ᱛᱟᱦᱮᱸᱫ, ᱚᱱᱟ ᱠᱚ ᱚᱪᱚᱜ ᱠᱮᱫ, ᱚᱰᱚᱠ ᱠᱮᱫᱼᱟ ᱛᱟᱦᱮᱸᱫ᱾ ᱚᱰᱚᱠ ᱠᱮᱫ ᱛᱮ ᱚᱱᱟ ᱡᱟᱝ ᱫᱚᱠᱚ ᱞᱟᱜᱟ ᱨᱩᱣᱟᱹᱲ ᱟᱫᱮᱭᱟ᱾ ᱞᱟᱜᱟ ᱨᱩᱣᱟᱹᱲ ᱟᱫᱮ ᱠᱷᱟᱱ ᱠᱚ ᱛᱟᱭᱚᱢ ᱫᱚ ᱞᱟᱜᱟ ᱨᱩᱣᱟᱹᱲ ᱠᱟᱛᱮ ᱛᱟᱭᱚᱢ ᱫᱚ ᱚᱢ ᱵᱟᱲᱟ ᱠᱮᱫᱮᱭᱟ ᱠᱚ, ᱤᱭᱟᱹ ᱠᱮᱫᱮᱭᱟ, ᱦᱚᱭ ᱡᱷᱟᱲ ᱠᱮᱫᱮᱭᱟ ᱠᱚ, ᱚᱢ ᱠᱮᱫᱮᱭᱟ ᱠᱚ᱾ ᱛᱟᱭᱚᱢ ᱫᱚ ᱤᱭᱟᱹ ᱚᱱᱟ ᱡᱤᱣᱤ ᱠᱚ ᱮᱢ ᱨᱩᱣᱟᱹᱲ ᱟᱫᱮᱭᱟ᱾ ᱡᱟᱦᱟᱸ ᱞᱮᱠᱟᱭ ᱵᱮᱥ ᱮᱱᱟᱭ, ᱚᱱᱠᱟ ᱛᱟᱭᱚᱢ ᱫᱚ ᱩᱱᱤ ᱵᱟᱹᱦᱩ ᱠᱩᱲᱤ ᱫᱚ ᱥᱚᱠᱛᱚᱭ ᱞᱟᱸᱫᱟ ᱜᱚᱫ ᱠᱮᱜᱼᱟ᱾ ᱛᱟᱭᱚᱢ ᱫᱚᱭ ᱠᱚᱞᱮ ᱵᱟᱲᱟ ᱜᱚᱫ ᱠᱮᱫᱮᱭᱟᱭ, ᱢᱟᱥᱮ ᱟᱢ ᱫᱚ ᱚᱱᱠᱟ ᱱᱚᱝᱠᱟ ᱞᱟᱹᱭᱟᱭ ᱠᱟᱱᱟᱭ ᱱᱟᱦᱟᱜ, ᱦᱮᱸ ᱪᱮ᱾ ᱮᱱᱠᱷᱟᱱ ᱱᱤᱛᱚᱜ ᱵᱮᱥ ᱮᱱᱟ, ᱟᱹᱰᱤ ᱨᱟᱹᱥᱠᱟᱹᱭᱮᱱᱟᱭ, ᱟᱹᱰᱤ ᱮ ᱞᱟᱸᱫᱟ ᱵᱟᱲᱟ ᱠᱮᱜᱼᱟ᱾ ᱛᱟᱭᱚᱢ ᱫᱚᱠᱚ ᱢᱮᱛᱟ ᱠᱤᱱ ᱠᱟᱱᱟ, "ᱫᱩ ᱛᱚᱵᱮ ᱱᱤᱛᱚᱜ ᱫᱚ ᱚᱲᱟᱜ ᱪᱟᱞᱟᱜ ᱵᱤᱱ᱾" ᱟᱫᱚ ᱠᱚ ᱢᱮᱛᱟ ᱠᱤᱱ ᱠᱟᱱᱟ, "ᱱᱤᱛᱚᱜ ᱫᱚ ᱛᱟᱲᱟᱢ ᱛᱟᱲᱟᱢ ᱛᱮ ᱚᱲᱟᱜ ᱫᱚ ᱪᱟᱞᱟᱜ ᱵᱤᱱ," ᱠᱚ ᱢᱮᱛᱟ ᱠᱤᱱ ᱠᱟᱱᱟ᱾ ᱮᱱᱠᱷᱟᱱ ᱠᱤᱱ ᱢᱮᱛᱟ ᱠᱤᱱ ᱠᱟᱱᱟ ᱠᱚ, "ᱱᱚᱣᱟ ᱜᱟᱰᱟ ᱫᱷᱟᱨᱮ ᱫᱷᱟᱨᱮ ᱛᱮᱜᱮ ᱪᱟᱞᱟᱜ ᱵᱤᱱ, ᱛᱚᱵᱮ ᱛᱚ ᱚᱲᱟᱜ ᱵᱤᱱ ᱴᱷᱤᱠᱟᱹ ᱨᱩᱣᱟᱹᱲᱟ᱾" ᱛᱟᱭᱚᱢ ᱫᱚ ᱚᱱᱟ ᱜᱟᱰᱟ ᱫᱷᱟᱨᱮ ᱫᱷᱟᱨᱮ ᱛᱮᱜᱮ ᱠᱤᱱ ᱪᱟᱞᱟᱣᱮᱱᱟ᱾ ᱫᱷᱟᱨᱮ ᱫᱷᱟᱨᱮ ᱛᱮᱜᱮ ᱠᱤᱱ ᱪᱟᱞᱟᱣᱮᱱᱟ᱾ ᱛᱟᱭᱚᱢ ᱫᱚ ᱚᱱᱛᱮ ᱫᱚᱠᱤᱱ ᱴᱷᱤᱠᱟᱹ ᱠᱮᱜᱼᱟ᱾ ᱛᱟᱭᱚᱢ ᱫᱚ ᱚᱲᱟᱜ ᱨᱮᱫᱚ ᱩᱱᱟᱹᱜ ᱫᱤᱱ ᱦᱚᱸ ᱵᱟᱹᱱᱩᱜ ᱠᱤᱱ ᱫᱚ, ᱤᱱᱟᱹ ᱠᱷᱟᱱ ᱛᱟᱭᱚᱢ ᱫᱚ ᱤᱭᱟᱹ, ᱵᱷᱟᱸᱰᱟᱱ ᱠᱚᱠᱚ ᱱᱮᱰᱟ ᱜᱚᱫ ᱠᱟᱜᱼᱟ, ᱵᱷᱟᱸᱰᱟᱱᱚᱜ ᱞᱟᱹᱜᱤᱫ ᱦᱟᱸᱜ ᱠᱚ ᱢᱮᱱᱟ ᱠᱚ, ᱜᱚᱡ ᱮᱱᱟ ᱠᱤᱱ ᱱᱩᱠᱤᱱ ᱫᱚ ᱵᱟᱱᱟ ᱦᱚᱲ᱾ ᱮᱱᱠᱷᱟᱱ ᱚᱱᱠᱟᱛᱮ ᱵᱷᱟᱸᱰᱟᱱ ᱠᱚ ᱱᱮᱰᱟ ᱟᱠᱟᱫ ᱠᱷᱟᱱ ᱛᱟᱭᱚᱢ ᱫᱚ ᱤᱭᱟᱹ, ᱡᱟᱦᱟᱸ ᱞᱮᱠᱟ ᱠᱚ ᱧᱮᱞ ᱠᱮᱫ, ᱚᱲᱟᱜ ᱠᱤᱱ ᱥᱮᱴᱮᱨᱱᱟ, ᱚᱱᱠᱟ ᱯᱮᱲᱟ ᱯᱩᱨᱵᱷᱩ ᱠᱚᱦᱚᱸ ᱠᱚ ᱧᱮᱞ ᱠᱮᱫ ᱠᱤᱱᱟ, ᱚᱲᱟᱜ ᱦᱚᱲ ᱠᱚ ᱧᱮᱞ ᱠᱮᱫ ᱠᱤᱱᱟ ᱡᱮ ᱦᱮᱡ ᱮᱱ ᱠᱷᱟᱱ ᱛᱟᱭᱚᱢ ᱫᱚ ᱠᱚ ᱞᱟᱸᱫᱟ ᱵᱟᱲᱟ ᱠᱮᱫᱟ, ᱟᱹᱰᱤ ᱠᱚ ᱨᱟᱹᱥᱠᱟᱹᱭᱮᱱᱟ᱾ ᱛᱟᱭᱚᱢ ᱫᱚᱠᱚ ᱢᱮᱱᱟ, ᱦᱮᱡ ᱨᱩᱣᱟᱹᱲ ᱮᱱᱟ ᱠᱤᱱ᱾ ᱛᱟᱭᱚᱢ ᱫᱚ ᱦᱮᱡ ᱨᱩᱣᱟᱹᱲ ᱮᱱ ᱠᱷᱟᱡ ᱠᱤᱱ, ᱛᱟᱭᱚᱢ ᱫᱚᱠᱚ ᱢᱮᱱᱮᱫᱼᱟ, ᱤᱭᱟᱹ, ᱦᱚᱭᱛᱳ ᱱᱚᱣᱟ ᱢᱟ ᱵᱷᱟᱸᱰᱟᱱ ᱧᱩᱛᱩᱢ ᱛᱮ ᱠᱩᱲᱟᱹᱣ ᱟᱠᱟᱱᱟ᱾ ᱛᱟᱭᱚᱢ ᱫᱚ ᱫᱮᱞᱟ ᱚᱱᱟ ᱧᱩᱛᱩᱢ ᱛᱮᱵᱚᱱ ᱪᱷᱟᱹᱴᱭᱟᱹᱨ ᱨᱩᱣᱟᱹᱲ ᱠᱮᱫᱟ᱾ ᱛᱟᱭᱚᱢ ᱫᱚ ᱟᱦᱟᱨ ᱠᱚ ᱤᱫᱤ ᱠᱮᱫ ᱠᱤᱱᱟ, ᱟᱦᱟᱨ ᱠᱚ ᱤᱫᱤ ᱠᱟᱛᱮ ᱛᱟᱭᱚᱢ ᱠᱚ ᱤᱭᱟᱹ ᱠᱮᱫ ᱠᱤᱱᱟ, ᱦᱚᱭᱚ ᱢᱩᱰᱨᱟᱹ ᱠᱮᱫ ᱠᱤᱱᱟ ᱠᱚ᱾ ᱛᱟᱭᱚᱢ ᱫᱚ ᱚᱱᱟ ᱧᱩᱛᱩᱢ ᱛᱮ ᱞᱩᱜᱽᱲᱤ ᱠᱚ ᱮᱢᱟᱜ ᱠᱤᱱᱟ ᱟᱨ ᱛᱟᱭᱚᱢ ᱫᱚᱠᱚ ᱪᱷᱟᱹᱴᱭᱟᱹᱨ ᱨᱩᱣᱟᱹᱲ ᱠᱮᱫ ᱠᱤᱱᱟ᱾ ᱪᱷᱟᱹᱴᱭᱟᱹᱨ ᱨᱩᱣᱟᱹᱲ ᱠᱮᱫ ᱠᱤᱱᱟ ᱠᱚ᱾ ᱛᱟᱭᱚᱢ ᱫᱚ ᱦᱮᱡ ᱠᱟᱛᱮ ᱥᱩᱱᱩᱢ ᱠᱚᱠᱚ ᱧᱮᱞ ᱵᱟᱲᱟ ᱦᱚᱪᱚᱭᱮᱫᱼᱟ, ᱦᱮᱸ ᱪᱮ, ᱢᱮᱱᱮᱫᱼᱟ ᱠᱚ, ᱤᱭᱟᱹ, ᱪᱮᱫ ᱞᱮᱠᱟᱨᱮ ᱱᱩᱭ ᱫᱚᱭ ᱚᱱᱠᱟᱭᱮᱱᱟ ᱢᱮᱱᱛᱮ᱾ ᱛᱟᱭᱚᱢ ᱫᱚ ᱥᱩᱱᱩᱢ ᱠᱚᱠᱚ ᱧᱮᱞ ᱦᱚᱪᱚ ᱠᱮᱫᱼᱟ᱾ ᱟᱫᱚ ᱛᱟᱭᱚᱢ ᱫᱚ ᱨᱟᱠᱟᱵ ᱮᱱᱟ, ᱥᱮᱫᱟᱭ ᱨᱮ ᱟᱡ ᱜᱚᱲᱚᱢ ᱦᱟᱲᱟᱢ, ᱞᱚᱠᱷᱤᱱᱫᱟᱨ ᱨᱤᱡ ᱜᱚᱲᱚᱢ ᱦᱟᱲᱟᱢᱮ ᱵᱚᱸᱜᱟ ᱵᱩᱨᱩᱭᱟᱭ ᱛᱟᱦᱮᱸᱫ᱾ ᱮᱱᱠᱷᱟᱱ ᱵᱚᱸᱜᱟ ᱵᱩᱨᱩᱭᱟᱭ ᱛᱟᱦᱮᱸᱫ, ᱮᱱᱠᱷᱟᱱ ᱛᱟᱭᱚᱢ ᱫᱚ ᱤᱭᱟᱹ, ᱟᱡ ᱢᱟ ᱵᱟᱭ ᱵᱟᱲᱟᱭᱟ ᱵᱚᱸᱜᱟ ᱵᱩᱨᱩᱭᱟᱭ ᱢᱮᱱᱛᱮ ᱢᱟ᱾ ᱵᱟᱭ ᱵᱟᱲᱟᱭ ᱠᱷᱟᱱ ᱫᱚ ᱤᱭᱟᱹ, ᱪᱤᱠᱟᱹᱭ ᱵᱚᱸᱜᱟᱭᱟ ᱱᱟᱦᱟᱜ? ᱮᱱᱠᱷᱟᱱ ᱱᱮᱛᱟᱨ ᱫᱚ ᱪᱮᱫ ᱠᱮᱜᱼᱟᱭ, ᱞᱟᱹᱭᱟᱫ ᱠᱚᱣᱟ ᱠᱚ ᱵᱚᱸᱜᱟ ᱵᱩᱨᱩᱭᱟ ᱢᱮᱱᱛᱮ ᱢᱚᱱᱥᱟᱭ ᱤᱭᱟᱹ ᱵᱚᱸᱜᱟ ᱵᱩᱨᱩᱭᱟᱭ, ᱢᱚᱱᱥᱟ ᱢᱟᱭ ᱤᱭᱟᱹ ᱦᱟᱭᱟ, ᱵᱚᱸᱜᱟ ᱦᱟᱭᱟ ᱛᱟᱦᱮᱸᱫ᱾ ᱛᱟᱭᱚᱢ ᱚᱱᱠᱟᱛᱮ ᱛᱟᱭᱚᱢ ᱫᱚ ᱩᱱᱤ ᱞᱚᱠᱷᱤᱱᱫᱟᱨ ᱦᱚᱸ ᱛᱟᱭᱚᱢ ᱫᱚᱭ ᱵᱚᱸᱜᱟ ᱠᱮᱜᱼᱟᱭ᱾ ᱡᱟᱦᱟᱸ ᱞᱮᱠᱟᱭ ᱵᱚᱸᱜᱟ ᱠᱮᱜᱼᱟᱭ, ᱵᱚᱸᱜᱟ ᱨᱩᱣᱟᱹᱲ ᱠᱮᱜᱼᱟᱭ, ᱚᱱᱠᱟ ᱜᱮ ᱛᱟᱭᱚᱢ ᱫᱚ ᱡᱟᱦᱟᱸᱭ ᱵᱤᱧᱮ ᱜᱮᱨ ᱞᱮᱫᱮᱭᱟ ᱛᱟᱦᱮᱸᱫ, ᱩᱱᱤ ᱵᱤᱧ ᱫᱚᱭ ᱫᱚᱨᱥᱚᱱ ᱮᱱᱟ ᱟᱡ ᱴᱷᱮᱱ᱾ ᱛᱟᱭᱚᱢ ᱫᱚ ᱩᱱᱤ ᱫᱚᱨᱥᱚᱱ ᱮᱱᱛᱮ ᱛᱟᱭᱚᱢ ᱫᱚ ᱩᱱᱤ ᱵᱤᱧ ᱩᱛᱟᱹᱨ ᱠᱟᱱ ᱜᱮᱭᱟᱭ᱾ ᱛᱟᱭᱚᱢ ᱫᱚ ᱚᱱᱠᱟᱛᱮ ᱤᱭᱟᱹ ᱦᱳᱭ, ᱱᱟᱯᱟᱭ ᱨᱮᱜᱮ ᱠᱚ ᱛᱟᱦᱮᱸᱭᱮᱱᱟ ᱛᱟᱭᱚᱢ ᱫᱚ᱾ ᱛᱟᱭᱚᱢ ᱱᱟᱯᱟᱭ ᱨᱮᱠᱚ ᱛᱟᱦᱮᱸᱭᱮᱱ ᱠᱷᱟᱱ ᱫᱚ ᱚᱸᱰᱮ ᱜᱮ ᱠᱟᱹᱦᱱᱤ ᱫᱚ ᱢᱩᱪᱟᱹᱫ ᱮᱱᱟ᱾ ᱱᱚᱣᱟ ᱠᱟᱹᱦᱱᱤ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱱᱚᱣᱟ ᱠᱟᱹᱦᱱᱤ ᱡᱩᱫᱤ ᱵᱮᱥ ᱯᱮ ᱵᱩᱡᱷᱟᱹᱣ ᱠᱮᱜᱼᱟ, ᱞᱟᱛᱟᱨ ᱨᱮ ᱠᱟᱹᱴᱤᱡ ᱠᱚᱢᱮᱱᱴ ᱧᱚᱜ ᱠᱟᱜ ᱯᱮ ᱟᱨ ᱥᱟᱵᱥᱠᱨᱟᱭᱤᱵ ᱧᱚᱜ ᱠᱟᱜ ᱯᱮ᱾ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱟᱹᱜᱩ ᱠᱟᱛᱮᱧ ᱦᱤᱡᱩᱜᱼᱟ᱾ ᱢᱟ ᱛᱚᱵᱮ ᱛᱮᱦᱮᱧᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱫᱚᱦᱲᱟ ᱛᱮ ᱢᱩᱪᱟᱹᱫ ᱨᱮ ᱡᱚᱦᱟᱨ᱾